ᱮ ᱜᱚ᱾ ᱦᱮᱸ᱾ 12 ᱡᱚᱱᱤᱧ ᱧᱟᱢ ᱟᱠᱟᱫ ᱠᱚᱣᱟ᱾ 12 ᱡᱚᱱᱮᱢ ᱧᱟᱢ ᱟᱠᱟᱫ? ᱦᱳᱭ᱾ ᱟᱨ ᱪᱚᱸᱫᱟ ᱵᱟᱲᱟ ᱠᱮᱜ ᱟᱢ ᱥᱮ ᱟᱹᱣᱨᱤᱭᱟ? ᱵᱟᱝᱟ᱾ ᱟᱹᱣᱨᱤᱢ ᱪᱚᱸᱫᱟᱭᱟ? ᱟᱹᱣᱨᱤ ᱜᱮ᱾ ᱤᱭᱟ ᱢᱟ, ᱟᱢ ᱫᱚᱢ ᱪᱤᱠᱟᱹ ᱵᱟᱲᱟᱜ ᱠᱟᱱᱟ ᱢᱟᱥᱮ? ᱪᱤᱠᱟᱹ ᱵᱟᱲᱟᱜ ᱠᱟᱹᱱᱟᱹᱧ? ᱮ ᱜᱚ, ᱨᱟᱪᱟᱧ ᱡᱚᱜ ᱠᱮᱫᱟ, ᱫᱟᱜ ᱠᱚᱧ ᱯᱮᱨᱮᱡ ᱠᱮᱫᱟ, ᱩᱱᱟᱹᱜ ᱜᱟᱱᱤᱧ ᱠᱟᱹᱢᱤ ᱠᱮᱫ ᱫᱚ᱾ ᱩᱱᱟᱹᱜ ᱜᱟᱱᱤᱧ ᱠᱟᱹᱢᱤ ᱠᱮᱫ ᱫᱚ? ᱤᱭᱟ, ᱦᱚᱞᱟ ᱟᱹᱭᱩᱵ ᱨᱮᱞᱟᱝ ᱨᱚᱯᱚᱲ ᱞᱮᱱ ᱫᱚ, ᱜᱟᱯᱟ ᱫᱚ ᱱᱟᱦᱟᱜ ᱵᱟᱹᱭᱦᱟᱹᱲ ᱵᱚᱱ ᱨᱚᱦᱚᱭᱟ, ᱵᱤᱨ ᱥᱩᱨ ᱨᱮ ᱪᱚᱸᱫᱟ ᱵᱟᱥᱟᱝ ᱢᱮ᱾ ᱟᱫᱚ ᱵᱤᱨ ᱥᱩᱨ ᱢᱟ, ᱟᱫᱚ ᱤᱧ ᱜᱮ ᱚᱲᱟᱜ ᱨᱮᱭᱟᱜ ᱠᱟᱹᱢᱤ ᱜᱮ ᱵᱟᱹᱧ ᱥᱟᱹᱛ ᱮᱫ ᱫᱚ, ᱫᱟᱠᱟ ᱩᱛᱩ ᱫᱚ ᱪᱮᱫ ᱞᱮᱠᱟᱨᱤᱧ ᱤᱥᱤᱱ ᱜᱚᱫᱟ? ᱱᱮᱛᱟᱨ ᱫᱚ ᱢᱩᱡᱽᱨᱤ ᱥᱟᱞᱟᱜ ᱛᱮ ᱟᱢ ᱢᱟᱹᱞᱤᱠ ᱡᱩᱫᱤ ᱵᱟᱢ ᱠᱟᱹᱢᱤᱭᱟ ᱢᱮᱱᱠᱷᱟᱱ ᱥᱮ, ᱢᱩᱡᱽᱨᱤ ᱫᱚ ᱡᱮ ᱢᱟᱱᱮ ᱟᱠᱚ ᱢᱚᱱᱚ ᱤᱪᱪᱷᱟ ᱠᱚ ᱠᱟᱹᱢᱤᱭᱟ, ᱵᱟᱲᱟᱭ ᱠᱮᱜᱼᱟᱢ? ᱚᱱᱟ ᱠᱷᱟᱹᱛᱤᱨ ᱛᱤᱧ ᱞᱟᱹᱭᱮᱜᱼᱟ, ᱡᱟᱦᱟᱸᱭ ᱜᱮ ᱢᱤᱫ ᱦᱚᱲ ᱫᱚ ᱢᱩᱡᱽᱨᱤ ᱥᱟᱞᱟᱜ ᱞᱟᱝ ᱠᱟᱹᱢᱤᱭᱟ᱾ ᱢᱩᱡᱽᱨᱤ ᱥᱚᱸᱜᱮ ᱞᱟᱝ ᱠᱟᱹᱢᱤᱭᱟ᱾ ᱟᱫᱚ ᱛᱚᱵᱮ ᱪᱚᱞᱚ ᱵᱟᱱᱟ ᱦᱚᱲ ᱫᱟᱠᱟ ᱩᱛᱩ ᱞᱟᱝ ᱤᱥᱤᱱ ᱵᱟᱲᱟ ᱥᱟᱹᱛ ᱞᱮᱜᱮ, ᱤᱱᱟᱹ ᱯᱚᱨᱮ ᱵᱟᱱᱟ ᱦᱚᱲ ᱜᱮᱞᱟᱝ ᱪᱟᱞᱟᱜᱼᱟ᱾ ᱭᱟ ᱢᱟ, ᱟᱢ ᱫᱚ ᱪᱮᱫ ᱤᱧ ᱞᱟᱹᱭᱟᱢ ᱠᱷᱟᱱ ᱫᱚ ᱟᱢ ᱫᱚ ᱪᱮᱫ ᱮᱢ ᱵᱩᱡᱷᱟᱹᱣ ᱠᱮᱜᱼᱟ? ᱭᱟ, ᱢᱩᱡᱽᱨᱤ ᱫᱚᱠᱚ ᱚᱰᱚᱠ ᱮᱱᱟ᱾ ᱚᱰᱚᱠ ᱮᱱᱟ ᱠᱚ? ᱟᱫᱚ? ᱦᱳᱭ, ᱢᱟ ᱛᱚᱵᱮ ᱢᱟ, ᱟᱢ ᱜᱮ ᱤᱥᱤᱱ ᱵᱟᱥᱟᱝ ᱢᱮ, ᱤᱧ ᱫᱩᱧ ᱪᱟᱞᱟᱜ ᱠᱟᱱᱟ᱾ ᱮᱭ, ᱴᱚᱱᱤᱭᱟ᱾ ᱦᱚᱸ, ᱫᱟᱫᱟ᱾ ᱚᱠᱟᱛᱮᱢ ᱪᱟᱞᱟᱜ ᱠᱟᱱᱟ? ᱮ ᱫᱟᱫᱟ, ᱠᱚᱞᱮᱡᱽ ᱤᱧ ᱪᱟᱞᱟᱜ ᱠᱟᱱ ᱫᱚ᱾ ᱭᱟ, ᱠᱚᱞᱮᱡᱽ ᱮᱢ ᱪᱟᱞᱟᱜ ᱠᱟᱱ ᱫᱚ᱾ ᱭᱟ, ᱟᱵᱚ ᱵᱟᱹᱭᱦᱟᱹᱲ ᱵᱚᱱ ᱨᱚᱦᱚᱭᱮᱜᱼᱟ, ᱛᱚᱲᱟ ᱛᱟᱱᱟᱜ ᱵᱟᱢ ᱜᱚᱜ ᱜᱚᱫ ᱠᱟᱜᱼᱟ? ᱮ ᱫᱟ, ᱟᱢ ᱢᱟ ᱛᱚᱲᱟ ᱜᱚᱜ ᱮᱢ ᱞᱟᱹᱭᱮᱜᱼᱟ᱾ ᱟᱞᱮ ᱥᱮᱢᱤᱥᱴᱟᱨ ᱮᱠᱡᱟᱢ ᱱᱟᱜ ᱥᱮᱴᱮᱨᱚᱜ ᱠᱟᱱ ᱛᱟᱞᱮᱭᱟ, ᱚᱱᱟ ᱞᱟᱹᱜᱤᱫ ᱚᱸᱰᱮ ᱠᱚᱞᱮᱡᱽ ᱨᱮᱠᱚ ᱞᱟᱹᱭᱟᱞᱮ ᱠᱟᱱᱟ ᱡᱮ ᱪᱮᱫ ᱞᱮᱠᱟ ᱦᱩᱭᱩᱜᱼᱟ, ᱪᱮᱫ ᱞᱮᱠᱟ ᱵᱟᱝᱟ᱾ ᱭᱟ, ᱪᱮᱫ ᱞᱮᱠᱟ ᱦᱩᱭᱩᱜᱼᱟ, ᱪᱮᱫ ᱞᱮᱠᱟ ᱵᱟᱝᱟ? ᱭᱟ, ᱵᱟᱹᱭᱦᱟᱹᱲ ᱵᱚᱱ ᱨᱚᱦᱚᱭᱟ ᱦᱩᱱᱟᱹᱝ, ᱢᱤᱫ ᱫᱤᱱ ᱜᱟᱱ ᱫᱚ ᱵᱟᱢ ᱪᱟᱞᱟᱣ ᱞᱮᱱᱠᱷᱟᱱ ᱜᱟᱱ ᱠᱚᱜᱼᱟ? ᱮ ᱫᱟ, ᱵᱟᱝᱟ, ᱟᱫᱚ ᱮᱠᱡᱟᱢ ᱠᱚ ᱥᱮᱴᱮᱨᱚᱜ ᱠᱟᱱᱟ ᱥᱮ, ᱫᱤᱱ ᱦᱤᱞᱳᱜ ᱚᱸᱰᱮ ᱠᱞᱟᱥ ᱮᱴᱮᱱᱰ ᱫᱚᱨᱠᱟᱨ᱾ ᱟᱹᱵᱤᱱ ᱜᱮ ᱪᱷᱩᱴᱟᱹᱜ ᱵᱤᱱ ᱥᱮ ᱱᱟᱜ, ᱚᱱᱟ ᱢᱩᱞᱤᱭᱟᱹ ᱠᱟᱜ ᱠᱚᱫᱚ ᱵᱤᱱ᱾ ᱩᱱᱠᱩ ᱭᱟ, ᱦᱳᱭ, ᱢᱩᱞᱤᱭᱟᱹ ᱢᱟᱞᱤᱧ ᱢᱩᱞᱤᱭᱟᱹ ᱟᱠᱟᱫ ᱠᱚᱣᱟ᱾ ᱟᱫᱚ ᱛᱚᱲᱟ ᱦᱩᱱᱟᱹᱝ ᱜᱚᱜ ᱤᱫᱤᱭᱟᱠᱚ ᱠᱷᱟᱱ ᱫᱚ ᱚᱸᱰᱮ ᱠᱚ ᱨᱚᱦᱚᱭ ᱠᱮᱭᱟ᱾ ᱮ ᱫᱟ, ᱵᱟᱝᱟ, ᱟᱢ ᱜᱮ ᱜᱚᱜ ᱟᱠᱚ ᱪᱟᱞᱟᱣ ᱢᱮᱥᱮ, ᱤᱧ ᱫᱚ ᱪᱟᱞᱟᱣ ᱞᱮᱱ ᱜᱮ, ᱪᱟᱞᱟᱣ ᱞᱮᱱ ᱜᱮ᱾ ᱢᱟ, ᱩᱱᱤ ᱦᱚᱸᱭ ᱪᱟᱞᱟᱣᱮᱱᱟ᱾ ᱢᱟ, ᱱᱤᱛᱚᱜ ᱟᱢ ᱜᱮ ᱪᱚᱸᱫᱟ ᱤᱥᱤᱱ ᱢᱮ, ᱤᱧ ᱫᱩᱧ ᱪᱟᱞᱟᱜ ᱠᱟᱱᱟ ᱛᱚᱵᱮ ᱩᱱᱠᱩ ᱢᱩᱞᱤᱭᱟᱹ ᱥᱚᱸᱜᱮ ᱛᱮ᱾ ᱢᱩᱞᱤᱭᱟᱹ ᱥᱚᱸᱜᱮ ᱛᱮ ᱟᱢᱮᱢ ᱪᱟᱞᱟᱜ ᱫᱚ, ᱟᱢ ᱫᱚ ᱪᱮᱫ ᱛᱚᱲᱟᱢ ᱫᱤᱯᱤᱞ ᱟᱠᱚᱣᱟ? ᱡᱟᱦᱟᱸ ᱜᱮ ᱫᱤᱯᱤᱞ ᱨᱚᱦᱚᱭ ᱟᱨ ᱵᱟᱹᱧ ᱫᱤᱯᱤᱞ ᱨᱚᱦᱚᱭ ᱛᱮᱧ ᱜᱚᱲᱚ ᱟᱠᱚᱣᱟ᱾ ᱭᱟ, ᱮᱠᱷᱮᱱ ᱩᱱᱠᱩ ᱢᱟᱨᱟᱝ ᱟᱭᱳ ᱛᱟᱠᱚ, ᱦᱟᱹᱱᱤ ᱜᱚᱲᱚᱢ ᱵᱩᱲᱦᱤ ᱠᱚᱠᱚ ᱪᱟᱞᱟᱜ ᱠᱟᱱᱟ, ᱩᱱᱠᱩ ᱫᱚᱠᱚ ᱨᱚᱦᱚᱭᱟ, ᱩᱱᱠᱩ ᱫᱚᱠᱚ ᱫᱤᱯᱤᱞ ᱫᱟᱲᱮᱭᱟᱜᱼᱟ ᱥᱮ ᱪᱮᱫ? ᱡᱟᱦᱟᱸ ᱜᱮ ᱱᱟᱦᱟᱜ ᱤᱧ ᱜᱤᱧ ᱫᱤᱯᱤᱞ ᱟᱠᱚᱣᱟ, ᱟᱢ ᱜᱮ ᱪᱚᱸᱫᱟ ᱤᱥᱤᱱ ᱢᱮ, ᱤᱧ ᱫᱩᱧ ᱪᱟᱞᱟᱣᱮᱱᱟ᱾ ᱪᱚᱸᱫᱟ ᱤᱥᱤᱱ ᱢᱮ ᱫᱟᱠᱟ ᱠᱚ᱾ ᱭᱟ ᱢᱟ, ᱱᱩᱱᱩᱭ ᱢᱟᱹᱭᱡᱩ ᱫᱚᱭ ᱪᱮᱫ ᱞᱮᱠᱟᱭᱮᱱᱟ? ᱤᱧ ᱫᱟᱠᱟ ᱪᱚᱸᱫᱟ ᱵᱚᱨᱫᱷᱚ ᱦᱚᱴᱚ ᱠᱟᱹᱫᱤᱧ ᱛᱮ ᱟᱡ ᱱᱟᱦᱟᱜ ᱵᱟᱹᱫᱮ ᱪᱟᱞᱟᱣ ᱜᱚᱫ ᱟᱠᱟᱱᱟ᱾ ᱦᱳᱭ, ᱡᱟᱦᱟᱸ ᱜᱚᱫ ᱟᱠᱟᱱ ᱜᱮ, ᱭᱟ, 12 ᱡᱚᱱ ᱞᱤᱧ ᱢᱩᱞᱤᱭᱟᱹ ᱟᱠᱟᱫ ᱠᱚᱫᱚ, ᱟᱨᱦᱚᱸ ᱚᱱᱟ ᱢᱮᱥᱟ ᱟᱹᱞᱤᱧ ᱢᱮᱱᱟᱜ ᱞᱤᱧᱟ᱾ ᱵᱟᱝ ᱪᱚᱸᱫᱟ ᱞᱮᱠᱷᱟᱱ ᱵᱟᱭ ᱜᱟᱱᱚᱜ ᱠᱟᱱ ᱜᱮᱭᱟ᱾ ᱦᱟᱯᱮᱧ ᱧᱮᱞ ᱵᱟᱲᱟ ᱞᱮᱜᱮ ᱤᱧ ᱜᱮ᱾ ᱱᱩᱭ ᱴᱚᱱᱤᱭᱟ ᱫᱚ ᱚᱠᱟᱭᱮᱱᱟᱭ? ᱥᱮ ᱫᱤᱱ ᱜᱮ ᱞᱮᱴ ᱠᱚ, ᱟᱡᱟᱜ ᱥᱮᱞᱠᱚᱢ ᱢᱟ ᱮᱠ ᱨᱮ, ᱟᱡᱟᱜ ᱥᱮᱞᱠᱚᱢ ᱢᱟ ᱵᱟᱹᱱᱩᱜ ᱟᱹᱱᱤᱡ᱾ ᱟᱨᱦᱚᱸ ᱟᱢ ᱜᱮ ᱟᱯᱱᱟᱨ ᱨᱮ ᱛᱟᱺᱜᱤ ᱠᱟᱭ ᱢᱮ᱾ ᱞᱚᱜᱚᱱ ᱜᱮ ᱵᱟᱹᱱᱩᱜᱼᱟ᱾ ᱪᱤᱠᱟᱹ ᱵᱟᱲᱟᱜ ᱛᱟᱨ ᱩᱱᱠᱩ ᱢᱟᱹᱭᱡᱩ ᱞᱮᱠᱟ ᱜᱮᱞ ᱜᱟᱹᱭᱞᱟᱜ ᱠᱟᱹᱢᱤ ᱱᱟᱜ ᱡᱩᱫᱤ ᱵᱟᱹᱞᱤᱧ ᱮᱢᱟ ᱛᱟᱢ ᱠᱷᱟᱱ ᱨᱚᱦᱮᱫ ᱫᱚᱭ ᱯᱟᱲᱟᱣ ᱱᱟᱜ ᱛᱮᱦᱮᱧ ᱫᱚ᱾ ᱞᱚᱜᱚᱱ ᱜᱮ ᱵᱟᱹᱱᱩᱜ ᱛᱟᱭᱟ᱾ ᱦᱚᱞᱟ ᱪᱮᱫ ᱞᱮᱠᱟᱭ ᱞᱟᱹᱭ ᱜᱚᱫ ᱮ, ᱜᱟᱯᱟ ᱫᱚ ᱤᱧ ᱜᱮ ᱱᱟᱜ ᱢᱟᱲᱟᱝ ᱨᱮ ᱩᱰᱩᱠ ᱦᱮᱡ ᱦᱟᱛᱟᱲᱚᱜ᱾ ᱛᱮᱦᱮᱧ ᱫᱚ ᱟᱨ ᱵᱟᱹᱱᱩᱜ ᱟᱠᱟᱫᱮ᱾ ᱛᱮᱦᱮᱧ ᱟᱨ ᱭᱟ, ᱟᱨ ᱦᱮᱡ ᱢᱟ ᱟᱡ ᱮ ᱦᱤᱡᱩᱜᱼᱟ, ᱟᱢ ᱜᱮ ᱞᱮᱵᱮᱫ ᱚᱥᱚ ᱠᱟᱢᱟ᱾ ᱤᱫᱤᱭᱮ ᱢᱮ, ᱟᱹᱜᱩᱭᱮ ᱢᱮ, ᱛᱮᱦᱮᱧ ᱫᱚ ᱟᱡ ᱯᱟᱹᱨᱤᱧ ᱪᱟᱹᱞᱩ ᱥᱮᱭᱟ᱾ ᱪᱤᱠᱟᱹ ᱵᱟᱲᱟᱜ ᱮ, ᱫᱤᱱ ᱜᱮ ᱛᱟᱭᱱᱚᱢ ᱠᱚᱜ ᱵᱟᱝ ᱪᱚ ᱫᱟᱠᱟ ᱠᱚ ᱪᱚᱸᱫᱟ ᱦᱚᱴᱚ ᱠᱟᱜ ᱠᱟᱱᱟ, ᱨᱟᱪᱟ ᱠᱚ ᱡᱚᱜ ᱦᱚᱴᱚ ᱠᱟᱜ ᱠᱟᱱᱟ, ᱫᱤᱱ ᱜᱮ ᱛᱟᱭᱱᱚᱢ ᱠᱚᱜ᱾ ᱟᱨ ᱱᱮᱛᱟᱨ ᱡᱮ ᱦᱚᱲ ᱡᱮ ᱨᱚᱠᱚᱢ ᱠᱚ ᱪᱟᱞᱟᱜ ᱠᱟᱱᱟ, ᱯᱩᱨᱟᱹ ᱢᱟᱹᱞᱤᱠ ᱦᱚᱸᱞᱤᱧ ᱧᱟᱢ ᱠᱚᱣᱟ ᱥᱮ ᱵᱟᱝ, ᱛᱮᱦᱮᱧ ᱫᱚ ᱪᱤᱱᱛᱟᱹ ᱨᱮ ᱢᱮᱱᱟᱜ ᱞᱤᱧᱟ᱾ ᱮ ᱯᱩᱨᱟᱹᱱ᱾ ᱦᱳᱭᱟ᱾ ᱪᱚᱞᱚ ᱞᱟᱝ, ᱪᱚᱞᱚ ᱞᱟᱝ᱾ ᱦᱮᱸ? ᱪᱚᱞᱚ ᱞᱟᱝ᱾ ᱪᱟᱞᱟᱜ, ᱤᱭᱟᱹ, ᱫᱟᱠᱟ ᱠᱚᱢ ᱪᱚᱸᱫᱟ ᱦᱚᱴᱚ ᱠᱟᱜᱼᱟ ᱥᱮ? ᱭᱟ, ᱫᱟᱠᱟᱧ ᱪᱚᱸᱫᱟ᱾ ᱟᱢ ᱪᱮᱫ ᱠᱟᱛᱷᱟᱢ ᱞᱟᱹᱭ ᱴᱷᱤᱠᱟᱹ ᱫᱟᱲᱮᱭᱟᱜ ᱠᱟᱱᱟ, ᱫᱟᱠᱟᱧ ᱪᱚᱸᱫᱟ ᱫᱟᱠᱟ? ᱭᱟ, ᱤᱧ ᱛᱤᱨᱮᱧ ᱦᱮᱡ ᱟᱠᱟᱱᱟ ᱵᱟᱰᱟᱭ? ᱭᱟ, ᱦᱳᱭ, ᱱᱟᱥᱮᱱᱟᱜ ᱞᱮᱴ ᱮᱱᱟ, ᱭᱟ, ᱠᱟᱛᱷᱟ ᱫᱚ ᱪᱮᱫ ᱢᱟ? ᱦᱮᱸ᱾ ᱭᱟ, ᱤᱧ ᱫᱟᱫᱟ ᱟᱨ ᱤᱧ ᱦᱤᱞᱤ, ᱦᱮᱸ᱾ ᱢᱟᱱᱮ, ᱭᱟ, ᱠᱟᱹᱢᱤ ᱠᱟᱛᱷᱟ ᱠᱤᱱ ᱨᱚᱯᱚᱲᱚᱜ ᱠᱟᱱ ᱛᱟᱦᱮᱸᱫ, ᱵᱟᱲᱟᱭ ᱠᱮᱟᱢ᱾ ᱠᱟᱹᱢᱤ ᱠᱟᱛᱷᱟ? ᱟᱞᱮ ᱛᱮᱦᱮᱧ ᱚᱱᱟ ᱵᱟᱹᱭᱦᱟᱹᱲ ᱨᱮ ᱨᱚᱦᱚᱭ ᱞᱟᱹᱜᱤᱫ ᱥᱮ ᱢᱩᱞᱤᱭᱟᱹ ᱠᱟᱜ ᱠᱚᱣᱟᱞᱮ, ᱚᱱᱟ ᱠᱟᱹᱢᱤ ᱠᱟᱛᱷᱟ ᱠᱤᱱ ᱨᱚᱯᱚᱲᱚᱜ ᱠᱟᱱ ᱛᱟᱦᱮᱸᱫ᱾ ᱩᱱᱠᱤᱱ ᱜᱮ ᱤᱧ ᱢᱮᱱᱫᱟᱹᱧ ᱯᱟᱪᱮᱫ ᱪᱟᱞᱟᱜ ᱟᱹᱠᱤᱱ ᱦᱟᱸᱜ᱾ ᱭᱟ, ᱩᱱᱠᱤᱱ ᱵᱟᱹᱠᱤᱱ ᱪᱟᱞᱟᱣ ᱞᱮᱱᱟ ᱯᱟᱨᱟ ᱠᱟᱹᱢᱤ ᱥᱮᱱ ᱜᱮ᱾ ᱛᱟᱨᱯᱚᱨᱮ ᱤᱧ ᱦᱚᱸ ᱩᱱᱠᱤᱱ ᱩᱠᱩ ᱩᱠᱩ ᱛᱮᱧ ᱩᱰᱩᱠᱚᱜ ᱠᱟᱱ ᱛᱟᱦᱮᱸᱫ, ᱧᱮᱞᱟᱢ ᱠᱤᱫᱤᱧᱟ ᱠᱤᱱ᱾ ᱠᱩᱞᱤᱧ ᱠᱟᱱᱟ ᱠᱤᱱ, "ᱮ ᱵᱟᱹᱵᱩ, ᱚᱠᱟᱛᱮ?" ᱟᱫᱚᱧ ᱢᱮᱛᱟᱭ ᱠᱟᱱᱟ, "ᱮ ᱫᱟ, ᱤᱧ ᱫᱚ ᱠᱚᱞᱮᱡᱽ ᱤᱧ ᱪᱟᱞᱟᱜ ᱠᱟᱱᱟ᱾" ᱠᱚᱞᱮᱡᱽ ᱞᱟᱹᱭ ᱠᱟᱛᱮᱢ ᱦᱮᱡ ᱟᱠᱟᱱᱟ? ᱟᱫᱚ ᱠᱚᱞᱮᱡᱽ ᱞᱟᱹᱭ ᱠᱟᱛᱮ ᱤᱧ ᱦᱮᱡ ᱟᱠᱟᱱᱟ, ᱵᱟᱲᱟᱭ ᱠᱮᱟᱢ᱾ ᱪᱟᱞᱟᱜ ᱟᱞᱟᱝ᱾ ᱪᱟᱞᱟᱜ ᱟᱞᱟᱝ, ᱟᱨ ᱪᱮᱫ ᱢᱟ? ᱦᱚᱸ᱾ ᱛᱮᱦᱮᱧ ᱫᱚ ᱭᱟ, ᱩᱱᱠᱩ ᱵᱷᱚᱨᱟ ᱠᱩᱲᱤ ᱥᱟᱞᱟᱜ ᱫᱚ ᱵᱟᱞᱟᱝ ᱠᱟᱹᱢᱤᱭᱟ᱾ ᱵᱷᱚᱨᱟ ᱠᱩᱲᱤ ᱥᱟᱞᱟᱜ? ᱦᱳᱭ, ᱵᱷᱚᱨᱟ ᱠᱩᱲᱤ ᱥᱟᱞᱟᱜ ᱛᱮᱦᱮᱧ ᱫᱚ ᱵᱟᱞᱟᱝ ᱠᱟᱹᱢᱤᱭᱟ, ᱵᱟᱲᱟᱭ ᱠᱮᱟᱢ᱾ ᱭᱟ, ᱦᱚᱞᱟ ᱩᱱᱠᱩ ᱨᱚᱦᱚᱭ ᱦᱚᱸ ᱵᱟᱠᱚ ᱨᱚᱦᱚᱭ ᱫᱟᱲᱮᱭᱟᱜ ᱠᱟᱱᱟ᱾ ᱦᱳᱭ ᱭᱟ᱾ ᱭᱟ, ᱟᱞᱟᱝ ᱞᱟᱝ ᱨᱚᱦᱚᱭ ᱨᱟᱠᱟᱵ ᱤᱫᱤ ᱠᱮᱫ ᱠᱷᱟᱱ, ᱭᱟ, ᱩᱱᱠᱩ ᱦᱤᱡᱩᱜ ᱡᱚᱠᱷᱟ ᱮᱴᱟᱜ ᱠᱚᱲᱟ ᱥᱟᱞᱟᱜ ᱠᱚ ᱦᱮᱡ ᱮᱱᱟ᱾ ᱚᱱᱮ ᱚᱱᱠᱟ ᱯᱟᱨᱟ, ᱩᱱᱠᱩ ᱠᱩᱲᱤ ᱦᱚᱸᱠᱚ ᱚᱱᱠᱟᱱ ᱜᱮᱭᱟ᱾ ᱠᱩᱲᱤ ᱚᱱᱠᱟᱱᱟ ᱠᱚ, ᱩᱱᱠᱩ ᱥᱟᱞᱟᱜ ᱛᱮᱦᱮᱧ ᱫᱚ ᱵᱟᱞᱟᱝ ᱠᱟᱹᱢᱤᱭᱟ᱾ ᱮᱴᱟᱜ ᱠᱚ ᱞᱟᱝ ᱧᱟᱢ ᱠᱚᱣᱟ᱾ ᱮᱴᱟᱜ ᱠᱚ ᱞᱟᱝ ᱧᱟᱢ ᱠᱚᱣᱟ᱾ ᱮᱴᱟᱜ ᱠᱚ ᱢᱟᱱᱮ ᱱᱚᱣᱟ ᱩᱥᱛᱤᱭᱟᱹ ᱨᱤᱱ ᱭᱟ᱾ ᱩᱥᱛᱤᱭᱟᱹ ᱨᱤᱱ᱾ ᱩᱥᱛᱤᱭᱟᱹ ᱨᱤᱱ ᱠᱩᱲᱤ ᱥᱟᱞᱟᱜ ᱞᱟᱝ ᱠᱟᱹᱢᱤᱭᱟ᱾ ᱟᱨ ᱪᱮᱫ ᱢᱮ? ᱦᱚᱞᱟ ᱥᱟᱨᱡᱚᱢ ᱵᱮᱲᱟ ᱨᱤᱱᱤᱡ ᱵᱟᱹᱫᱽ ᱢᱟᱹᱞᱤᱠ ᱮ ᱧᱟᱢ ᱞᱤᱧ ᱛᱟᱦᱮᱸᱫ, ᱵᱟᱲᱟᱭ ᱠᱮᱟᱢ? ᱦᱮᱸ᱾ ᱩᱱᱤ ᱞᱟᱹᱭᱮᱜᱼᱟ, ᱢᱤᱛᱟᱹᱧ ᱠᱟᱱᱟᱭ, "ᱮ ᱵᱟᱹᱵᱩ, ᱟᱯᱮ ᱴᱷᱤᱠᱟᱹ ᱛᱮ ᱦᱟᱛᱟᱣ ᱯᱮ ᱢᱤᱫᱴᱤᱡ ᱵᱟᱹᱫᱽ, ᱚᱱᱟᱧ ᱮᱢᱟ ᱯᱮᱭᱟ ᱴᱷᱤᱠᱟᱹ ᱛᱮ᱾" ᱴᱷᱤᱠᱟᱹ ᱛᱮ? ᱦᱳᱭ, ᱛᱮᱦᱮᱧ ᱫᱚ ᱴᱷᱤᱠᱟᱹ ᱛᱮᱵᱚᱱ ᱠᱟᱹᱢᱤᱭᱟ᱾ ᱴᱷᱤᱠᱟᱹ ᱛᱮ ᱵᱟ? ᱦᱳᱭ, ᱩᱥᱛᱤᱭᱟᱹ ᱨᱤᱱ ᱠᱩᱲᱤ ᱞᱟᱝ ᱧᱟᱢ ᱠᱚ ᱠᱷᱟᱱ, ᱩᱱᱠᱩ ᱞᱟᱝ ᱥᱟᱵ ᱠᱚ ᱠᱷᱟᱱ ᱜᱮ ᱴᱷᱤᱠᱟᱹ ᱛᱮᱵᱚᱱ ᱠᱟᱹᱢᱤ ᱜᱚᱫ ᱠᱟᱜᱼᱟ, ᱵᱟᱲᱟᱭ ᱠᱮᱟᱢ? ᱚ, ᱴᱷᱤᱠ ᱜᱮᱭᱟ ᱛᱚᱵᱮ᱾ ᱦᱮᱸ? ᱪᱟᱞᱟᱜ ᱟᱞᱟᱝ ᱪᱚ᱾ ᱦᱳᱭ, ᱪᱚᱞᱚ, ᱞᱚᱜᱚᱱ ᱞᱚᱜᱚᱱ ᱞᱟᱝ ᱪᱟᱞᱟᱜᱼᱟ᱾ ᱪᱟᱞᱟᱜᱼᱟ᱾ ᱮ, ᱟᱢ ᱯᱚᱨᱮᱢ ᱪᱟᱹᱞᱩᱭ ᱛᱟᱞᱟᱝ ᱥᱮ ᱛᱮᱦᱮᱧ ᱫᱚ? ᱭᱟ, ᱤᱧ ᱫᱚ ᱵᱟᱹᱧ ᱪᱟᱹᱞᱩᱭᱟ᱾ ᱦᱮᱸ? ᱥᱩᱴ ᱠᱚᱧ ᱦᱚᱨᱚᱜ ᱠᱟᱜᱼᱟ, ᱟᱨᱮᱢ ᱪᱟᱹᱞᱩ ᱦᱚᱪᱚᱧ ᱞᱟᱹᱜᱤᱫ᱾ ᱦᱟᱱᱛᱮ ᱱᱟᱧ ᱵᱚᱫᱚᱞᱚᱜᱼᱟ ᱱᱟᱜ, ᱪᱚᱞᱚ, ᱪᱚᱞᱚ, ᱪᱚᱞᱚ᱾ ᱵᱚᱫᱚᱞᱚᱜ ᱟᱢ ᱛᱚ᱾ ᱦᱳᱭ, ᱱᱚᱣᱟ ᱨᱮ ᱡᱚᱛᱚᱱᱤᱧ ᱥᱟᱢᱵᱟᱣ ᱠᱟᱜᱼᱟ ᱵᱮᱜᱽ ᱨᱮ, ᱵᱟᱲᱟᱭ᱾ ᱵᱮᱜᱽ ᱨᱮᱢ ᱥᱟᱢᱵᱟᱣ ᱵᱟᱲᱟ ᱠᱟᱜᱼᱟ? ᱦᱳᱭ᱾ ᱚᱠᱚᱭ ᱩᱱᱟᱹᱜ ᱜᱟᱱ ᱫᱚ ᱠᱟᱹᱢᱤ ᱫᱟᱲᱮᱭᱟᱜᱼᱟ, ᱢᱟᱥᱮ ᱞᱟᱹᱭ ᱢᱮ? ᱮᱱᱟ 12 ᱡᱚᱱᱟᱜ ᱤᱭᱟᱹ ᱛᱚᱲᱟ ᱥᱮ ᱤᱧ ᱮᱠᱞᱟ ᱛᱤᱧ ᱫᱤᱯᱤᱞᱟ? ᱤᱧ ᱠᱚᱫᱚᱧ ᱵᱟᱝᱟᱜ ᱠᱟᱱᱟ, ᱟᱨ ᱩᱱᱟᱹᱜ ᱥᱤᱛᱩᱝ ᱨᱮ ᱥᱮ ᱵᱚᱨᱚᱝ ᱟᱡ ᱜᱤᱧ ᱵᱷᱮᱡᱟ ᱠᱟᱭᱟ, ᱤᱧ ᱜᱮ ᱫᱟᱠᱟ ᱩᱛᱩᱧ ᱤᱥᱤᱱᱟ᱾ ᱩᱱᱟᱹᱜ ᱜᱟᱱ ᱦᱚᱲᱟᱜ ᱫᱚ ᱛᱚᱲᱟ ᱫᱚ ᱵᱟᱹᱧ ᱫᱤᱯᱤᱞ ᱫᱟᱲᱮᱭᱟᱜᱼᱟ᱾ ᱦᱟᱯᱮᱧ ᱪᱟᱞᱟᱣ ᱞᱮᱱ ᱜᱮ᱾ ᱳᱦᱳ᱾ ᱭᱟ ᱢᱟ᱾ ᱭᱟ, ᱟᱢ ᱫᱚ ᱛᱚᱲᱟ ᱫᱤᱯᱤᱞᱮᱢ ᱪᱟᱞᱟᱣ ᱞᱮᱱ ᱛᱟᱦᱮᱸ ᱫᱚ, ᱟᱨᱦᱚᱸ ᱯᱤᱰᱜᱟᱹ ᱨᱩᱣᱟᱹᱲ ᱦᱮᱡ ᱜᱚᱫ ᱮᱱᱟ᱾ ᱟᱫᱚ ᱪᱟᱞᱟᱣ ᱞᱮᱱ ᱛᱟᱦᱮᱸ ᱜᱤᱧ, ᱢᱤᱫ ᱡᱚᱠᱷᱟ ᱜᱟᱱ ᱫᱚᱧ ᱫᱤᱯᱤᱞ ᱦᱚᱴᱚᱣᱟᱜ ᱠᱚᱣᱟ, ᱟᱫᱚ ᱚᱱᱟ ᱠᱷᱟᱹᱛᱤᱨ ᱤᱧ ᱦᱮᱡ ᱮᱱᱟ᱾ ᱭᱟ, 12 ᱞᱳᱠ ᱢᱩᱞᱤᱭᱟᱹ, ᱟᱢ ᱢᱤᱫ ᱫᱷᱟᱣ ᱫᱤᱯᱤᱞ ᱤᱫᱤ ᱦᱚᱴᱚ ᱛᱮᱫᱚ ᱠᱚ ᱩᱱᱟᱹᱜ ᱜᱟᱱ ᱦᱚᱲᱟᱜ ᱫᱚ ᱤᱧ ᱫᱚ ᱵᱟᱹᱧ ᱫᱤᱯᱤᱞ ᱫᱟᱲᱮᱭᱟᱜᱼᱟ ᱮᱠᱞᱟ ᱛᱮᱫᱚ᱾ ᱟᱨ ᱪᱮᱫ ᱞᱮᱠᱟ ᱥᱤᱛᱩᱝ ᱠᱟᱱᱟ ᱢᱟᱥᱮ? ᱪᱮᱫ ᱞᱮᱠᱟ ᱥᱤᱛᱩᱝ? ᱵᱚᱛᱚᱨ ᱠᱩᱲᱤ ᱪᱚᱛᱚ ᱫᱚ᱾ ᱢᱟᱱᱮ ᱫᱟᱠᱟ ᱪᱚᱸᱫᱟᱧ ᱵᱷᱮᱡᱟ ᱠᱮᱫ ᱢᱮᱭᱟ, ᱟᱢ ᱞᱟᱹᱭ ᱠᱮᱜᱼᱟ, "ᱢᱟ ᱟᱢ ᱜᱮ ᱪᱚᱸᱫᱟᱭ ᱢᱮ, ᱤᱧ ᱫᱚ ᱵᱟᱹᱫᱤᱧ ᱪᱟᱞᱟᱜ ᱠᱟᱱᱟ" ᱵᱟ᱾ ᱟᱨᱦᱚᱸ ᱱᱤᱛᱚᱜ ᱫᱚ ᱯᱤᱰᱜᱟᱹ ᱦᱮᱡ ᱜᱚᱫ ᱮᱱᱟ, ᱦᱮᱸ? ᱟᱫᱚ ᱵᱟᱹᱧ ᱦᱤᱡᱩᱜᱼᱟ, ᱟᱢ ᱜᱮ ᱪᱟᱞᱟᱜ ᱢᱮ, ᱤᱧ ᱜᱮ ᱫᱟᱠᱟ ᱩᱛᱩᱧ ᱤᱥᱤᱱᱟ᱾ ᱤᱧ ᱜᱮ ᱫᱟᱠᱟ ᱩᱛᱩᱧ ᱤᱥᱤᱱᱟ᱾ ᱭᱟ, ᱮᱱᱟᱝ ᱥᱤᱢᱨᱟᱜ ᱠᱷᱚᱱ ᱚᱱᱟ ᱠᱟᱛᱷᱟᱧ ᱢᱮᱛᱟᱢ ᱠᱟᱱᱟ, ᱟᱢ ᱫᱚ ᱵᱩᱡᱷᱟᱹᱣ ᱜᱮ ᱱᱟᱥᱮᱱᱟᱜ ᱵᱟᱢ ᱵᱩᱡᱷᱟᱹᱣ ᱫᱟᱲᱮᱭᱟᱜ ᱠᱟᱱᱟ᱾ ᱦᱳᱭ, ᱟᱫᱚ ᱵᱩᱡᱷᱟᱹᱣ ᱠᱮᱜᱼᱟᱹᱧ, ᱪᱟᱞᱟᱜ ᱦᱮᱡ ᱮᱱᱟᱹᱧ, ᱟᱢ ᱜᱮ ᱪᱟᱞᱟᱜ ᱢᱮ, ᱤᱧ ᱫᱚᱧ ᱤᱥᱤᱱᱮᱜᱼᱟ ᱱᱤᱛᱚᱜ᱾ ᱤᱧ ᱛᱮᱫᱚ ᱵᱟᱹᱧ ᱫᱟᱲᱮᱭᱟᱜᱼᱟ ᱩᱱᱟᱹᱜ ᱜᱟᱱ ᱦᱚᱲᱟᱜ ᱫᱚ᱾ ᱴᱷᱤᱠ ᱜᱮᱭᱟ, ᱫᱩ ᱫᱟᱠᱟ ᱠᱚ ᱤᱭᱟᱹ, ᱚᱱᱟ ᱢᱤᱫᱴᱟᱝ ᱫᱩᱧ ᱪᱚᱸᱫᱟ ᱟᱠᱟᱫᱼᱟ, ᱢᱟᱱᱮ ᱢᱟᱨᱟᱝ ᱰᱮᱠᱪᱤ ᱨᱮ, ᱧᱮᱞ ᱠᱮᱜᱼᱟᱹᱧ ᱡᱮ ᱦᱳᱭ, ᱦᱮᱸ? ᱦᱮᱸ᱾ ᱚᱱᱟ ᱨᱮ ᱵᱟᱠᱚ ᱠᱩᱲᱟᱹᱜᱼᱟ ᱪᱮᱫ ᱪᱚᱝ, ᱚᱱᱟ ᱠᱷᱟᱹᱛᱤᱨ ᱱᱟ ᱦᱩᱰᱤᱧ ᱰᱮᱠᱪᱤ ᱨᱮ ᱟᱨᱦᱚᱸᱧ ᱪᱚᱸᱫᱟ ᱡᱩᱴᱤᱡ ᱟᱠᱟᱫᱼᱟ᱾ ᱟᱨᱦᱚᱸᱢ ᱪᱚᱸᱫᱟ ᱡᱩᱴᱤᱡ ᱟᱠᱟᱫᱼᱟ? ᱦᱳᱭ᱾ ᱦᱳᱭ, ᱫᱩ ᱛᱚᱵᱮ ᱟᱢ ᱜᱮ ᱪᱟᱞᱟᱜ ᱢᱮ, ᱤᱧᱤᱧ ᱪᱚᱸᱫᱟ ᱤᱥᱤᱱᱮᱜᱼᱟ᱾ ᱦᱳᱭ, ᱟᱢ ᱱᱚᱣᱟ ᱪᱚᱸᱫᱟ ᱤᱥᱤᱱ ᱢᱮ, ᱤᱧᱤᱧ ᱪᱟᱞᱟᱜ ᱠᱟᱱᱟ ᱵᱟᱹᱫᱽ᱾ ᱦᱳᱭ᱾ ᱮ ᱜᱚ᱾ ᱦᱮᱸ᱾ ᱪᱮᱫ ᱢᱟᱥᱮ ᱦᱳᱭ, ᱦᱮᱸ? ᱦᱳᱭ᱾ ᱩᱛᱩ ᱠᱚ ᱫᱟᱠᱟ ᱠᱚᱢ ᱤᱥᱤᱱ ᱞᱮᱠᱷᱟᱱ ᱵᱟᱹᱫᱽ ᱱᱟᱦᱟᱜ ᱫᱤᱯᱤᱞ ᱤᱫᱤ ᱢᱮ, ᱦᱳᱭ᱾ ᱮ ᱜᱚ᱾ ᱟᱫᱚ ᱡᱩᱫᱤ ᱟᱢ ᱜᱮᱢ ᱨᱩᱣᱟᱹᱲ ᱦᱮᱡ ᱞᱮᱱᱠᱷᱟᱱ ᱫᱚ ᱜᱟᱱ ᱠᱚᱜᱼᱟ ᱦᱩᱱᱟᱹᱝ᱾ ᱭᱟ ᱢᱟ, ᱤᱧ ᱚᱸᱰᱮ ᱛᱚᱲᱟᱧ ᱜᱚᱜ ᱟᱠᱚᱣᱟ ᱥᱮ ᱟᱨᱦᱚᱸ ᱨᱩᱣᱟᱹᱲ ᱦᱮᱡ ᱠᱟᱛᱮ ᱫᱟᱠᱟᱧ ᱤᱫᱤᱭᱟ? ᱟᱢ ᱫᱚ ᱚᱠᱟ ᱥᱮᱱ ᱦᱚᱸ ᱵᱟᱢ ᱜᱟᱱᱚᱜ ᱜᱮᱭᱟ᱾ ᱦᱚᱸ, ᱴᱷᱤᱠ ᱜᱮᱭᱟ, ᱤᱧᱤᱧ ᱪᱟᱞᱟᱜ ᱠᱟᱱᱟ, ᱤᱧ ᱚᱱᱟ ᱛᱚᱲᱟᱧ ᱜᱚᱜ ᱟᱠᱚ ᱜᱮ ᱟᱨ ᱦᱤᱡᱩᱜ ᱟᱹᱧ ᱱᱟᱦᱟᱜ ᱛᱚᱵᱮ ᱫᱟᱠᱟ ᱤᱫᱤ ᱫᱚ᱾ ᱦᱳᱭ᱾ ᱦᱚᱸ᱾ ᱫᱩ ᱟᱨ ᱞᱚᱜᱚᱱ ᱪᱟᱞᱟᱜ ᱢᱮ᱾ ᱦᱚᱸ᱾ ᱟᱪᱪᱷᱟ, ᱴᱷᱤᱠ ᱜᱮᱭᱟ ᱵᱚᱞᱮ᱾ ᱦᱮᱸ? ᱵᱟᱲᱟᱭ ᱜᱮᱭᱟᱢ ᱵᱚᱞᱮ? ᱦᱮᱸ᱾ ᱪᱮᱫ ᱤᱧ ᱞᱟᱹᱭᱟᱢ ᱠᱟᱱ ᱛᱟᱦᱮᱸᱫ ᱥᱮ? ᱚᱱᱟ ᱵᱷᱚᱨᱲᱟ ᱠᱩᱲᱤ ᱠᱷᱚᱱ ᱫᱚ ᱱᱩᱠᱩ ᱩᱥᱛᱟᱹ ᱠᱩᱲᱤ ᱫᱚᱠᱚ ᱵᱷᱤᱱᱟᱹ ᱜᱮᱭᱟ, ᱵᱟᱲᱟᱭ ᱜᱮᱭᱟᱢ? ᱧᱮᱞ ᱠᱮᱫᱟᱢ ᱢᱤᱫ ᱛᱮᱵᱚᱱ ᱨᱚᱦᱚᱭ ᱠᱮᱜᱼᱟ ᱪᱮᱫ ᱞᱮᱠᱟ? ᱚᱱᱠᱟ ᱜᱮ ᱟᱨᱦᱚᱸ ᱢᱤᱫ ᱛᱮᱵᱚᱱ ᱦᱮᱡ ᱛᱚᱨᱟᱭᱮᱱᱟ᱾ ᱴᱷᱤᱠ ᱠᱟᱛᱷᱟ᱾ ᱟᱸᱡᱚᱢ ᱢᱮ, ᱦᱮᱸ᱾ ᱤᱧ ᱴᱷᱮᱱ ᱚᱠᱚᱭ ᱠᱩᱲᱤ ᱩᱸᱜᱩᱫ ᱞᱮᱱ ᱛᱟᱦᱮᱸᱫ ᱫᱚ, ᱩᱱᱤᱭᱟᱜ ᱱᱚᱢᱵᱚᱨ ᱠᱚᱧ ᱟᱹᱜᱩ ᱛᱚᱨᱟ ᱟᱠᱟᱫ ᱛᱟᱭᱟ᱾ ᱟᱹᱜᱩ ᱛᱚᱨᱟ ᱠᱮᱫᱟ? ᱯᱩᱨᱟᱹ ᱟᱹᱜᱩ ᱛᱚᱨᱟ ᱟᱠᱟᱫ ᱛᱟᱭᱟ᱾ ᱵᱷᱟᱭ, ᱤᱧ ᱦᱚᱸᱧ ᱟᱹᱜᱩ ᱛᱚᱨᱟ ᱠᱮᱫ ᱴᱚᱬᱮ ᱵᱟᱲᱟᱭ ᱠᱮᱫ᱾ ᱟᱹᱜᱩ ᱛᱚᱨᱟ ᱠᱮᱫ ᱤᱧ ᱦᱚᱸ᱾ ᱟᱹᱜᱩ ᱛᱚᱨᱟ ᱟᱠᱟᱫ ᱛᱟᱭᱟ ᱵᱟᱝ? ᱯᱩᱨᱟᱹ᱾ ᱤᱧ ᱵᱟᱠᱷᱨᱟ ᱩᱱᱤ ᱚᱠᱚᱭ ᱞᱮᱸᱜᱟ, ᱤᱧᱟᱜ ᱞᱮᱸᱜᱟ ᱥᱟᱭᱤᱰ ᱨᱮ ᱛᱟᱦᱮᱸ ᱫᱚ, ᱦᱚᱸ᱾ ᱩᱱᱤ ᱟᱹᱜᱩ ᱛᱚᱨᱟ ᱠᱮᱫ ᱤᱧ᱾ ᱭᱟ, ᱩᱱᱤᱭᱟᱜ ᱧᱩᱛᱩᱢ ᱪᱮᱫ ᱛᱮ? ᱦᱮᱸ? ᱩᱱᱤᱭᱟᱜ ᱧᱩᱛᱩᱢ ᱪᱮᱫ? ᱞᱤᱡᱟᱭᱟ᱾ ᱞᱤᱡᱟ? ᱭᱟ, ᱤᱧ ᱩᱱᱤ ᱚᱠᱚᱭ ᱱᱚᱢᱵᱚᱨ ᱤᱧ ᱟᱹᱜᱩ ᱠᱮᱫ ᱛᱟᱭᱟ, ᱩᱱᱤᱭᱟᱜ ᱧᱩᱛᱩᱢ ᱛᱩᱢᱞᱤ᱾ ᱵᱟᱲᱟᱭ ᱠᱮᱫ ᱟᱢ? ᱜᱟᱯᱟ ᱦᱚᱸ ᱪᱟᱞᱟᱜ ᱟᱵᱚᱱ᱾ ᱞᱟᱹᱭ ᱠᱟᱜ ᱞᱟᱹᱭ ᱠᱟᱫᱮᱭᱟᱢ ᱛᱚ? ᱦᱳᱭ, ᱞᱟᱹᱭ ᱠᱟᱜ ᱠᱚᱣᱟ ᱢᱤᱫ ᱛᱮᱵᱚᱱ ᱠᱟᱹᱢᱤᱭᱟ ᱫᱤᱱ ᱦᱤᱞᱳᱜ ᱜᱮ, ᱵᱟᱲᱟᱭ ᱠᱮᱫ ᱟᱢ? ᱪᱷᱚᱠᱟ ᱥᱮ ᱨᱚᱠᱚᱢ ᱞᱟᱝ ᱢᱟᱨᱟᱣ ᱠᱚᱣᱟ᱾ ᱢᱟᱨᱟᱣᱮᱫᱼᱟ ᱞᱮ᱾ ᱟᱪᱪᱷᱟ, ᱴᱷᱤᱠ ᱜᱮᱭᱟ, ᱦᱳᱭ᱾ ᱦᱚᱸ᱾ ᱫᱩ ᱪᱟᱞᱟᱜ ᱛᱟᱞᱟᱝ ᱢᱮ ᱟᱨᱦᱚᱸ ᱜᱟᱯᱟ᱾ ᱜᱟᱯᱟ, ᱦᱮᱸ? ᱜᱟᱯᱟ ᱞᱟᱝ ᱪᱟᱞᱟᱜᱼᱟ᱾ ᱟᱨ ᱟᱹᱭᱩᱵ ᱫᱚ ᱱᱟᱜ ᱯᱷᱳᱱᱮ ᱞᱟᱹᱭ ᱠᱟᱣᱫᱤᱧ᱾ ᱯᱷᱳᱱᱟᱭ, ᱯᱷᱳᱱ ᱫᱚᱠᱚ ᱯᱷᱳᱱ ᱜᱮᱭᱟ, ᱤᱧ ᱵᱟᱲᱟᱭ ᱜᱮ᱾ ᱫᱩ ᱟᱢ ᱪᱟᱞᱟᱜ ᱛᱟᱞᱟᱝ ᱢᱮ, ᱦᱳᱭ᱾ ᱚᱱᱟᱜᱮ ᱟᱢ ᱦᱚᱸ ᱟᱢᱤᱡ ᱜᱚᱴᱟᱭ ᱢᱮ, ᱤᱧ ᱦᱚᱸ ᱨᱚᱯᱚᱲ ᱜᱚᱴᱟᱭ ᱠᱟᱹᱱᱟᱹᱧ᱾ ᱨᱚᱯᱚᱲ ᱜᱚᱴᱟᱭ ᱠᱟᱹᱱᱟᱹᱧ᱾ ᱜᱟᱯᱟ ᱢᱤᱫ ᱴᱷᱮᱱ ᱜᱮᱵᱚ ᱠᱟᱹᱢᱤᱭᱟ, ᱵᱟᱲᱟᱭ ᱠᱮᱫᱟ᱾ ᱦᱳᱭ, ᱫᱩ᱾ ᱪᱟᱞᱟᱜ ᱠᱟᱹᱱᱟᱹᱧ, ᱦᱮᱸ? ᱦᱳᱭ, ᱫᱩ᱾ ᱱᱩᱠᱩ ᱥᱤᱢ ᱦᱩᱱᱟᱹᱝ ᱵᱟᱠᱚ ᱵᱚᱞᱚ ᱦᱚᱫᱚᱜ ᱠᱟᱱ ᱫᱚ, ᱵᱟᱝᱠᱷᱟᱱ ᱫᱚ ᱮᱱᱟ ᱨᱮᱜᱮᱧ ᱡᱚᱜ ᱠᱮᱭᱟ ᱦᱩᱱᱟᱹᱝ᱾ ᱦᱟᱯᱮᱧ ᱡᱚᱜ ᱞᱮᱜᱮ᱾ ᱪᱮᱫ ᱞᱮᱠᱟ ᱦᱮᱡ ᱮᱱᱟᱢ ᱥᱮ? ᱦᱳᱭ ᱜᱚ, ᱦᱮᱡ ᱮᱱᱟᱹᱧ᱾ ᱭᱟ, ᱟᱨ ᱨᱚᱦᱚᱭ ᱪᱟᱵᱟ ᱠᱮᱫᱟ ᱯᱮ? ᱨᱚᱦᱚᱭ ᱵᱟ? ᱦᱳᱭ᱾ ᱮᱭᱟ, 15 ᱜᱷᱩᱸᱴ ᱵᱟᱹᱫᱽ ᱫᱚ ᱟᱨ 12 ᱞᱳᱠ ᱢᱩᱡᱽᱨᱤ᱾ ᱦᱮᱸ᱾ ᱟᱫᱚ ᱵᱟᱠᱚ ᱯᱩᱨᱟᱹᱣᱟ᱾ ᱮᱭᱟ, ᱩᱱᱠᱩ ᱵᱩᱰᱷᱤ ᱠᱟᱱ ᱨᱮᱦᱚᱸ ᱠᱚ ᱠᱟᱹᱢᱤ ᱫᱚ ᱠᱚᱢ ᱡᱳᱨ ᱫᱚ ᱵᱟᱠᱚ ᱠᱟᱹᱢᱤᱭᱮᱫ ᱛᱟᱦᱮᱸᱫ᱾ ᱚ ᱦᱚᱸ, ᱛᱟᱦᱞᱮ ᱨᱚᱦᱚᱭ ᱪᱟᱵᱟ ᱠᱮᱫᱟ ᱯᱮ? ᱨᱚᱦᱚᱭ ᱫᱚ ᱪᱟᱵᱟᱭᱮᱱᱟ, ᱚᱱᱟᱛᱮ ᱠᱟᱹᱴᱤᱡ ᱱᱟᱥᱮᱱᱟᱜ ᱵᱤᱞᱚᱢ ᱧᱚᱜ ᱮᱱᱟ, ᱵᱟᱝᱠᱷᱟᱱ ᱫᱚ ᱠᱮᱴᱮᱡ ᱢᱮᱴᱮᱡ ᱧᱚᱜ ᱠᱚᱜ ᱠᱷᱟᱱ ᱫᱚ ᱯᱟᱞᱮ ᱮᱱᱟᱝ ᱨᱮ ᱦᱩᱱᱟᱹᱝ ᱯᱩᱨᱟᱹᱣ ᱠᱚᱜᱼᱟ᱾ ᱦᱳᱭ᱾ ᱦᱮᱸ, ᱦᱮᱸ᱾ ᱟᱫᱚ ᱟᱨᱦᱚᱸ ᱚᱲᱟᱜ ᱦᱚᱲᱮᱢ ᱛᱟᱦᱮᱱ ᱠᱷᱟᱱ ᱫᱚ ᱞᱚᱜᱚᱱ ᱜᱮᱠᱚ ᱠᱟᱹᱢᱤ ᱫᱚ᱾ ᱚᱱᱟ ᱢᱟ ᱠᱟᱛᱷᱟ ᱜᱮ, ᱚᱱᱟ ᱠᱷᱟᱹᱛᱤᱨ ᱛᱮᱜᱮ ᱛᱚ ᱮᱱᱟᱝ ᱢᱟᱧ ᱵᱷᱮᱡᱟᱭᱮᱫ ᱢᱮ ᱛᱟᱦᱮᱸᱫ᱾ ᱮ ᱜᱚ, ᱦᱮᱸ᱾ ᱟᱨᱦᱚᱸ ᱩᱱᱠᱩ ᱵᱩᱰᱷᱤ ᱮᱨᱟ ᱦᱚᱲ ᱚᱱᱟ ᱥᱤᱛᱩᱝ ᱵᱮᱲᱟᱧ ᱡᱤᱨᱟᱹᱣ ᱠᱮᱫ ᱠᱚᱛᱮ, ᱵᱟᱝᱠᱷᱟᱱ ᱫᱚ ᱮᱱᱟᱝ ᱨᱮᱞᱮ ᱪᱟᱵᱟ ᱠᱮᱭᱟ᱾ ᱮᱱᱟᱝ ᱨᱮᱯᱮ ᱪᱟᱵᱟ ᱠᱮᱭᱟ᱾ ᱟᱫᱚ, ᱮᱭ, ᱴᱚᱬᱮᱭᱟ, ᱦᱮᱡ ᱞᱮᱱ ᱢᱮᱥᱮ᱾ ᱪᱮᱫ ᱫᱟᱫᱟ? ᱚᱠᱟᱛᱮᱢ ᱪᱟᱞᱟᱣ ᱞᱮᱱᱟ? ᱮ ᱫᱟ, ᱞᱟᱹᱭᱟᱫ ᱢᱮᱫᱚᱧ ᱠᱚᱞᱮᱡᱽ᱾ ᱠᱚᱞᱮᱡᱽ ᱮᱢ ᱪᱟᱞᱟᱣ ᱞᱮᱱᱟ ᱵᱟᱭᱟ? ᱦᱳᱭ᱾ ᱠᱚᱞᱮᱡᱽ ᱮᱢ ᱪᱟᱞᱟᱣ ᱞᱮᱱᱟ? ᱦᱳᱭ ᱫᱟᱫᱟ, ᱟᱫᱚ ᱠᱞᱟᱥ ᱱᱤᱛ ᱨᱮ ᱪᱟᱵᱟᱜ ᱠᱟᱱ ᱛᱟᱞᱮᱭᱟ᱾ ᱭᱟ, ᱵᱩᱞᱟᱹᱱ ᱟᱡ ᱵᱟᱵᱟ ᱵᱟᱹᱫᱽ ᱨᱤᱧ ᱧᱟᱢ ᱞᱮᱫᱮ ᱛᱟᱦᱮᱸᱫ᱾ ᱦᱚᱸ᱾ ᱵᱩᱞᱟᱹᱱ ᱟᱡ ᱵᱟᱵᱟ ᱪᱮᱫ ᱮ ᱢᱤᱛᱟᱹᱧ ᱠᱟᱱᱟ ᱵᱟᱲᱟᱭᱟᱢ? ᱪᱮᱫ? ᱵᱩᱞᱟᱹᱱ ᱟᱡ ᱵᱟᱵᱟ ᱢᱤᱛᱟᱹᱧ ᱠᱟᱱᱟ, ᱟᱹᱣᱨᱤ ᱯᱮ ᱯᱩᱨᱟᱹᱣ ᱜᱮᱭᱟ ᱵᱟᱹᱵᱩ? ᱟᱫᱚᱧ ᱢᱮᱛᱟᱭ ᱠᱟᱱᱟ, ᱮ ᱦᱚᱯᱚᱱ ᱵᱟ, ᱵᱟᱞᱮ ᱯᱩᱨᱟᱹᱣ ᱟᱠᱟᱫ ᱜᱮᱭᱟ᱾ ᱛᱟᱯᱚᱨᱮ ᱩᱱᱤ ᱪᱮᱫ ᱮ ᱢᱮᱱᱮᱜᱼᱟ ᱢᱟᱥᱮ? ᱪᱮᱫ? ᱭᱟ, ᱟᱯᱮ ᱴᱚᱬᱭᱟ ᱦᱚᱸ ᱩᱱᱤ ᱢᱟ ᱦᱟᱱᱛᱮ ᱜᱷᱤᱲ ᱜᱮ ᱫᱟᱹᱲ ᱠᱮᱫ ᱫᱚᱭ ᱵᱤᱞᱟᱹᱛ ᱜᱮ᱾ ᱟᱫᱚ ᱤᱱᱟᱹ ᱠᱷᱟᱱ ᱤᱧ ᱢᱮᱱᱟᱹᱧ, ᱭᱟ, ᱢᱮᱛᱟᱭ ᱠᱟᱹᱱᱟᱹᱧ, ᱟᱞᱮ ᱴᱚᱬᱭᱟ ᱢᱟ ᱫᱤᱱ ᱜᱮ ᱠᱚᱞᱮᱡᱽ ᱮ ᱪᱟᱞᱟᱜ ᱠᱟᱱᱟ᱾ ᱩᱱᱤ ᱢᱤᱛᱟᱹᱧ ᱠᱟᱱᱟᱭ, ᱭᱟ, ᱟᱞᱮ ᱵᱩᱞᱟᱹᱱ ᱫᱚᱭ ᱞᱟᱹᱭᱟᱹᱧ ᱠᱟᱱᱟ, ᱩᱱᱠᱤᱱ ᱠᱤᱱ ᱡᱚᱴᱟᱣ ᱠᱟᱱᱟ, ᱩᱱᱠᱤᱱ ᱫᱤᱱ ᱚᱢᱚᱨᱫᱟ ᱠᱟᱹᱢᱤ ᱠᱤᱱ ᱪᱟᱞᱟᱜ ᱠᱟᱱᱟ, ᱟᱨ ᱟᱢ ᱫᱚ ᱱᱚᱰᱮᱢ ᱞᱟᱹᱭᱟᱹᱧ ᱠᱟᱱᱟ ᱠᱚᱞᱮᱡᱽ ᱮᱢ ᱪᱟᱞᱟᱜ ᱠᱟᱱᱟ ᱵᱟ? ᱮ ᱫᱟ, ᱵᱟᱹᱵᱩ᱾ ᱵᱟᱝᱟ, ᱵᱟᱝ, ᱠᱷᱟᱹᱞᱤ ᱜᱮ ᱫᱟ, ᱠᱷᱟᱹᱞᱤ ᱪᱮᱫ ᱠᱷᱟᱹᱞᱤ ᱜᱮ, ᱦᱮᱸ? ᱩᱱᱤ ᱫᱚ ᱠᱷᱟᱹᱞᱤ ᱜᱮ ᱞᱟᱹᱭᱟᱫ ᱢᱮᱭᱟ᱾ ᱭᱟ, ᱵᱩᱞᱟᱹᱱ ᱟᱡ ᱵᱟᱵᱟ ᱦᱚᱯᱚᱱ ᱵᱟ ᱫᱚ ᱮᱲᱮ ᱠᱟᱛᱷᱟᱭ ᱞᱟᱹᱭᱟ? ᱭᱟ, ᱟᱢ ᱫᱚ ᱠᱚᱞᱮᱡᱽ ᱮᱢ ᱪᱟᱞᱟᱜ ᱠᱟᱱᱟ ᱥᱮ ᱚᱱᱟ ᱵᱤᱞᱟᱹᱛ ᱠᱟᱹᱢᱤᱢ ᱪᱟᱞᱟᱜ ᱠᱟᱱᱟ? ᱤᱧ ᱫᱚ ᱠᱚᱞᱮᱡᱽ ᱜᱤᱧ ᱪᱟᱞᱟᱜ ᱠᱟᱱᱟ᱾ ᱠᱚᱞᱮᱡᱽ ᱤᱧ ᱪᱟᱞᱟᱜ ᱠᱟᱱᱟ᱾ ᱦᱮᱸ, ᱴᱚᱬᱭᱟ, ᱟᱹᱞᱤᱧ ᱮᱢ ᱮᱲᱮᱭᱮᱫ ᱞᱤᱧᱟ᱾ ᱵᱟᱝᱟ, ᱵᱟᱝᱟ, ᱟᱹᱞᱤᱧ ᱮᱢ ᱮᱲᱮᱭᱮᱫ ᱞᱤᱧᱟ᱾ ᱭᱟ, ᱦᱚᱴᱚᱜ ᱨᱮᱫᱚ ᱛᱚᱵᱮ ᱪᱤᱠᱟᱹᱛᱮ ᱞᱚᱥᱚᱫ ᱞᱟᱴᱷᱟ ᱠᱟᱜ ᱢᱮ? ᱫᱟᱫᱟ, ᱪᱤᱠᱟᱹᱛᱮ ᱞᱟᱴᱷᱟ ᱟᱹᱫᱤᱧᱟ? ᱢᱟᱱᱮ, ᱚᱱᱮ ᱥᱚᱲᱚᱠ ᱨᱮ ᱢᱤᱫᱴᱤᱡ ᱠᱷᱟᱲᱟᱜ ᱛᱟᱦᱮᱸ ᱞᱮᱱᱟ, ᱜᱟᱹᱰᱤ ᱪᱟᱞᱟᱣᱮᱱᱟ ᱥᱮ, ᱚᱸᱰᱮ ᱜᱮ ᱚᱱᱟ ᱫᱟᱜ ᱯᱟᱹᱥᱤᱨ ᱟᱹᱫᱤᱧᱟ, ᱱᱚᱰᱮ ᱞᱚᱥᱚᱫ ᱮᱱᱟ᱾ ᱭᱟ, ᱦᱟᱱᱮ ᱟᱨᱦᱚᱸ ᱛᱤ ᱠᱚᱨᱮ ᱫᱚ? ᱟᱪᱪᱷᱟ, ᱥᱚᱲᱚᱠ ᱛᱮ ᱜᱟᱹᱰᱤ ᱯᱟᱨᱚᱢᱮᱱᱟ᱾ ᱭᱟ, ᱟᱫᱚ ᱦᱚᱴᱚᱜ ᱨᱮᱜᱮ ᱯᱟᱹᱥᱤᱨᱟᱜ ᱢᱮ, ᱚᱱᱟ ᱫᱚᱛᱚ ᱠᱚᱨᱮ ᱢᱟ ᱛᱚᱵᱮ ᱵᱟᱭ ᱞᱟᱴᱷᱟᱭᱟ ᱢᱮ ᱫᱚ᱾ ᱵᱟᱝᱟ ᱦᱤᱞᱤ᱾ ᱭᱟ, ᱟᱹᱞᱤᱧ ᱴᱷᱮᱱ ᱮᱲᱮ ᱠᱟᱛᱷᱟᱢ ᱞᱟᱹᱭᱮᱜᱼᱟ, ᱦᱮᱸ? ᱭᱟ, ᱟᱢ ᱞᱟᱹᱭ ᱢᱮᱥᱮ, ᱟᱢ ᱠᱚᱞᱮᱡᱽ ᱮᱢ ᱪᱟᱞᱟᱜ ᱠᱟᱱ ᱫᱚ, ᱟᱹᱞᱤᱧ ᱛᱤᱱᱟᱹᱜ ᱯᱩᱭᱥᱟᱹ ᱵᱟᱹᱞᱤᱧ ᱮᱢᱟᱢ ᱠᱟᱱ ᱛᱮ, ᱥᱮ ᱪᱮᱫ ᱨᱮᱞᱤᱧ ᱚᱵᱷᱟᱵ ᱢᱮᱛᱮ ᱟᱢ ᱠᱟᱹᱢᱤᱢ ᱪᱟᱞᱟᱜ ᱠᱟᱱᱟ, ᱞᱟᱹᱭ ᱢᱮᱥᱮ? ᱪᱟᱞᱟᱜ ᱠᱟᱱᱟ᱾ ᱵᱟᱝᱟ, ᱚᱱᱟ ᱚᱵᱷᱟᱵ ᱠᱟᱛᱷᱟ ᱫᱚ ᱵᱟᱝ, ᱮᱢ ᱫᱚᱵᱤᱱ ᱮᱢ ᱟᱠᱟᱫᱤᱧ ᱜᱮᱭᱟ᱾ ᱟᱫᱚ ᱡᱩᱫᱤ ᱨᱮᱦᱚᱸ ᱠᱟᱹᱢᱤᱢ ᱪᱟᱞᱟᱜ ᱠᱟᱱᱟ, ᱭᱟ, ᱚᱲᱟᱜ ᱨᱮ ᱠᱟᱹᱢᱤ ᱛᱟᱵᱚᱱ ᱢᱟ ᱰᱷᱮᱨ ᱢᱮᱱᱟᱜ ᱠᱟᱱᱟ, ᱚᱱᱟ ᱠᱟᱹᱢᱤ ᱵᱟᱹᱫᱽ ᱠᱟᱹᱢᱤ ᱢᱟ ᱵᱟᱢ ᱪᱟᱞᱟᱜ ᱠᱟᱱᱟ, ᱦᱟᱸᱰᱮ ᱦᱟᱱᱮ ᱤᱭᱟᱹ ᱛᱮᱢ ᱪᱟᱞᱟᱜ ᱠᱟᱱᱟ ᱵᱟᱹᱫᱽ ᱠᱟᱹᱢᱤ, ᱩᱱᱟᱹᱜ ᱥᱟᱺᱜᱤᱧ ᱠᱷᱟᱱ ᱫᱚ᱾ ᱦᱮᱸᱭᱟ᱾ ᱵᱟᱝᱟ᱾ ᱛᱮᱦᱮᱧ ᱠᱷᱚᱱᱟᱜ ᱫᱚ ᱟᱞᱚᱢ ᱮᱲᱮ ᱞᱤᱧᱟ, ᱵᱟᱝᱠᱷᱟᱱ ᱠᱚᱞᱮᱡᱽ ᱠᱤᱱ ᱵᱚᱱᱫ ᱢᱮᱭᱟ ᱱᱟᱦᱟᱜ᱾ ᱵᱟᱝᱟ ᱫᱟ, ᱟᱫᱚ ᱮᱲᱮ ᱠᱟᱛᱷᱟ ᱵᱟᱹᱧ ᱞᱟᱹᱭᱟ, ᱟᱫᱚ ᱥᱟᱹᱨᱤ ᱥᱟᱹᱨᱤ ᱜᱤᱧ ᱞᱟᱹᱭᱟ᱾ ᱪᱟᱞᱟᱜ ᱢᱮ᱾ ᱮ ᱜᱚ, ᱱᱩᱭ ᱫᱚᱧ ᱵᱟᱲᱟᱭ ᱠᱮᱫᱮᱭᱟ, ᱱᱩᱭ ᱫᱚ ᱵᱤᱞᱟᱹᱛ ᱠᱟᱹᱢᱤ ᱫᱚ ᱠᱩᱲᱤ ᱞᱩᱵᱷᱤ ᱠᱷᱟᱹᱛᱤᱨ ᱮ ᱪᱟᱞᱟᱜ ᱠᱟᱱᱟ᱾ ᱠᱩᱲᱤ ᱞᱩᱵᱷᱤ? ᱦᱳᱭ᱾ ᱦᱮᱸ ᱛᱮ ᱜᱚ, ᱟᱫᱚ ᱟᱠᱚ ᱠᱚᱞᱮᱡᱽ ᱨᱮᱫᱚ ᱪᱮᱫ ᱠᱩᱲᱤ ᱵᱟᱹᱱᱩᱜ ᱠᱚᱣᱟ? ᱠᱚᱞᱮᱡᱽ ᱨᱮᱫᱚ ᱠᱩᱲᱤ ᱢᱮᱱᱟᱜ ᱠᱚᱜᱮᱭᱟ, ᱠᱚᱞᱮᱡᱽ ᱨᱮᱱ ᱠᱩᱲᱤ ᱫᱚᱠᱚ ᱠᱩᱥᱤᱭᱟᱭᱟ᱾ ᱚᱦᱚ, ᱟᱢ ᱫᱚᱢ ᱞᱟᱹᱭᱮᱜᱼᱟ ᱵᱤᱞᱟᱹᱛ ᱠᱟᱹᱢᱤ ᱚᱠᱚᱭ ᱠᱩᱲᱤ ᱠᱚ ᱪᱟᱞᱟᱜ ᱠᱟᱱᱟ, ᱩᱱᱠᱩ ᱫᱚᱠᱚ ᱠᱩᱥᱤᱭᱟᱭᱟ ᱵᱟ? ᱦᱳᱭ, ᱚᱱᱟ ᱠᱷᱟᱹᱛᱤᱨ ᱛᱮᱜᱮ ᱢᱟ ᱚᱸᱰᱮ ᱪᱟᱞᱟᱜ ᱠᱟᱱ ᱵᱤᱞᱟᱹᱛ ᱠᱟᱹᱢᱤ᱾ ᱦᱮᱸ? ᱭᱟ, ᱚᱱᱟ ᱠᱷᱟᱹᱛᱤᱨ ᱠᱚᱞᱮᱡᱽ ᱪᱷᱩᱵᱤ ᱛᱮ ᱪᱟᱞᱟᱜ ᱠᱟᱱᱟ ᱵᱟᱹᱫᱽ ᱠᱟᱹᱢᱤ? ᱟᱫᱚ?